ᱠᱷᱤᱞᱟᱲᱤ ᱜᱚᱢᱠᱮ ᱠᱚ ᱛᱟᱵᱚᱱ ᱯᱮ ᱧᱮᱞᱮᱫ ᱠᱚᱣᱟ, ᱱᱩᱠᱩ ᱫᱚ ᱠᱷᱮᱞᱮᱫ ᱠᱚ᱾ ᱟᱨ ᱱᱩᱠᱩ ᱦᱚᱸ ᱮᱠᱴᱩ ᱠᱚᱫᱚ ᱩᱰᱩᱠᱚᱜ ᱠᱟᱱᱟ ᱠᱚ ᱯᱟᱞᱮ ᱱᱟᱦᱟᱜ᱾ ᱟᱹᱰᱤ ᱛᱮ ᱠᱮᱢᱮᱨᱟᱧ ᱧᱩᱨ ᱠᱮᱜᱼᱟ, ᱢᱳᱵᱟᱭᱤᱞᱤᱧ ᱧᱩᱨ ᱠᱮᱜᱼᱟ᱾ ᱟᱨ ᱱᱚᱰᱮ ᱡᱮᱨᱳ ᱦᱩᱭᱩᱜ ᱠᱟᱱᱟ, ᱚᱱᱛᱮ ᱪᱮᱫ ᱢᱟᱭᱤᱱᱥ ᱢᱮᱱᱟᱜᱼᱟ, ᱡᱟᱹᱫᱩᱜᱚᱲᱟ᱾ ᱛᱚ ᱡᱚᱦᱟᱨ ᱜᱮ, ᱥᱟᱹᱜᱩᱱ ᱫᱟᱨᱟᱢ ᱥᱟᱱᱟᱢ ᱠᱚ ᱫᱟᱫᱟ ᱢᱟᱱᱰᱤ ᱤᱭᱩᱴᱩᱵᱽ ᱪᱮᱱᱮᱞ ᱨᱮ᱾ ᱛᱚ ᱛᱮᱦᱮᱧ ᱯᱮ ᱧᱮᱞ ᱫᱟᱲᱮᱭᱟᱜ ᱠᱟᱱᱟ, ᱟᱨ ᱛᱮᱦᱮᱧ ᱥᱟᱡᱟᱣ ᱵᱟᱲᱟ ᱠᱟᱛᱮᱫ ᱛᱮᱦᱮᱧ ᱪᱟᱞᱟᱜ ᱠᱟᱱ ᱛᱟᱵᱚᱱᱟ ᱠᱟᱨᱟᱱᱰᱤ LBSM college hostel. ᱚᱸᱰᱮ ᱦᱩᱰᱤᱧ ᱛᱟᱞᱮ ᱢᱮᱱᱟᱭᱟ ᱟᱨ ᱚᱸᱰᱮ ᱪᱟᱞᱟᱜ ᱠᱟᱱᱟ ᱦᱟᱸᱜ᱾ ᱛᱚ ᱴᱷᱤᱠ ᱜᱮᱭᱟ, ᱛᱚ ᱡᱟᱹᱥᱛᱤ ᱱᱟᱦᱟᱜ ᱵᱟᱭ ᱰᱮᱨᱤᱜᱼᱟ᱾ ᱟᱨ ᱛᱚ ᱵᱟᱭᱤᱠ ᱛᱮ ᱥᱮᱱᱚᱜᱼᱟ, ᱢᱟᱱᱮ ᱴᱷᱤᱠ ᱜᱮ ᱱᱟᱦᱟᱜ ᱚᱸᱰᱮ ᱛᱤᱧ ᱞᱟᱹᱭᱟ᱾ ᱴᱷᱤᱠ ᱜᱮᱭᱟ, ᱰᱟᱭᱨᱮᱠᱴ ᱠᱟᱨᱟᱱᱰᱤ ᱛᱮᱧ ᱫᱮᱠᱷᱟᱣ ᱯᱮ ᱱᱟᱦᱟᱜ᱾ ᱴᱷᱤᱠ ᱜᱮᱭᱟ ᱛᱚᱵᱮ᱾ ᱡᱚᱦᱟᱨ ᱜᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱤᱛᱚᱜ ᱫᱚ ᱦᱟᱸᱜ ᱱᱚᱜᱼᱚᱭ ᱥᱮᱴᱮᱨ ᱦᱩᱭ ᱠᱟᱱᱟ ᱱᱟᱹᱨᱩᱣᱟᱹ ᱯᱷᱚᱞ, ᱡᱟᱦᱟᱸ ᱠᱚ ᱢᱮᱱᱟ ᱡᱟᱹᱫᱩᱜᱚᱲᱟ ᱮᱨᱤᱭᱟ ᱨᱮ ᱢᱮᱱᱟᱜᱼᱟ᱾ ᱛᱚ ᱱᱚᱜᱼᱚᱭ ᱦᱟᱸᱜ ᱱᱟᱹᱨᱩᱣᱟᱹ ᱯᱷᱚᱞ ᱥᱮᱴᱮᱨ ᱦᱩᱭ ᱠᱟᱱᱟ᱾ ᱟᱨ ᱱᱚᱜᱼᱚᱭ ᱱᱤᱛᱚᱜ ᱱᱚᱰᱮ ᱠᱟᱹᱡ ᱟᱹᱰᱤ ᱥᱟᱺᱜᱤᱧ ᱠᱷᱚᱱ ᱦᱮᱡ ᱦᱩᱭ ᱮᱱᱟ, ᱠᱟᱹᱡ ᱛᱤᱸᱜᱩ ᱵᱟᱲᱟ ᱦᱩᱭ ᱮᱱᱟ᱾ ᱟᱨ ᱱᱚᱜᱼᱚᱭ ᱱᱚᱣᱟ ᱵᱷᱤᱭᱩ ᱯᱮ ᱧᱮᱞ ᱫᱟᱲᱮᱭᱟᱜ ᱠᱟᱱᱟ, ᱮᱠ ᱱᱚᱢᱵᱚᱨ ᱧᱮᱞᱚᱜ ᱠᱟᱱᱟ᱾ ᱟᱨ ᱛᱤᱸᱜᱩ ᱠᱟᱱᱟᱭ ᱱᱩᱭ ᱠᱚᱞᱮᱡᱽ ᱠᱚ ᱧᱮᱞ ᱫᱟᱬᱟ ᱵᱟᱲᱟ ᱠᱚ ᱴᱷᱤᱠ ᱜᱮᱭᱟ᱾ ᱛᱚ ᱴᱷᱤᱠ ᱜᱮᱭᱟ, ᱟᱨ ᱧᱮᱯᱮᱞ ᱱᱤᱛᱚᱜ ᱠᱟᱹᱡ ᱢᱤᱫᱴᱟᱝ ᱵᱮᱥᱴ ᱵᱷᱤᱭᱩ ᱥᱮ ᱱᱟᱡᱟᱨᱟ ᱫᱮᱠᱷᱟᱣ ᱛᱟᱵᱚᱱᱟ᱾ ᱟᱨ ᱯᱮ ᱧᱮᱞ ᱫᱟᱲᱮᱭᱟᱜ ᱠᱟᱱᱟ, ᱠᱟᱹᱡ ᱞᱤᱧ ᱡᱤᱨᱟᱹᱣ ᱧᱚᱜ ᱠᱟᱱᱟ, ᱜᱟᱹᱰᱤ ᱤᱧᱡᱤᱱ ᱠᱚᱦᱚᱸ ᱨᱮᱥᱴ ᱞᱤᱧ ᱮᱢ ᱧᱚᱜ ᱟᱠᱟᱫᱼᱟ᱾ ᱪᱮᱫᱟᱜ ᱥᱮ ᱩᱱᱟᱹᱜ ᱥᱟᱺᱜᱤᱧ ᱠᱷᱚᱱ ᱦᱮᱡ ᱦᱩᱭᱱᱟ, ᱵᱟᱭᱤᱠ ᱛᱮ ᱦᱩᱭᱱᱟ 60 ᱠᱤᱞᱳᱢᱤᱴᱟᱨ ᱜᱟᱱ, ᱚᱱᱟᱛᱮ ᱦᱟᱸᱜ ᱠᱟᱹᱡ ᱛᱤᱸᱜᱩ ᱵᱟᱲᱟ ᱧᱚᱜ ᱦᱩᱭ ᱠᱟᱱᱟ ᱟᱨ ᱟᱹᱰᱤ ᱜᱷᱟᱹᱲᱤᱡ ᱦᱩᱭᱱᱟ᱾ ᱦᱳᱥᱴᱮᱞ ᱟᱨ ᱱᱚᱜᱼᱚᱭ ᱛᱟᱵᱚᱱ ᱥᱮᱴᱮᱨ ᱦᱩᱭ ᱞᱮᱱᱟ ᱠᱟᱨᱟᱱᱰᱤ ᱦᱳᱥᱴᱮᱞ᱾ ᱟᱨ ᱱᱤᱛᱚᱜ ᱫᱚ ᱱᱟᱦᱟᱜ ᱚᱲᱟᱜ ᱨᱩᱣᱟᱹᱲ ᱦᱩᱭᱩᱜ ᱞᱟᱜᱟᱱᱟ᱾ ᱛᱚ ᱟᱹᱰᱤ ᱜᱷᱟᱹᱲᱤᱡ ᱦᱩᱭᱱᱟ ᱱᱚᱰᱮ ᱛᱟᱦᱮᱸ ᱠᱟᱛᱮᱱ, ᱠᱚᱢ ᱥᱮ ᱠᱚᱢ ᱟᱫᱷᱟ ᱜᱷᱚᱱᱴᱟ ᱜᱟᱱ᱾ ᱟᱨ ᱱᱩᱭ ᱫᱚ ᱱᱟᱦᱟᱜ ᱦᱩᱰᱤᱧ ᱦᱟᱱᱛᱮ ᱵᱟᱹᱵᱩ ᱛᱟᱵᱚᱱ, ᱱᱩᱭ ᱜᱮ ᱱᱟᱦᱟᱜ ᱛᱟᱵᱚᱱ ᱱᱚᱰᱮ ᱦᱳᱥᱴᱮᱞ ᱨᱮ ᱛᱟᱦᱮᱱᱟᱭ᱾ ᱟᱨ ᱴᱷᱤᱠ ᱜᱮᱭᱟ ᱱᱟᱦᱟᱜ, ᱱᱤᱛᱚᱜ ᱱᱟᱦᱟᱜ ᱡᱮ ᱱᱟᱦᱟᱜ ᱨᱩᱣᱟᱹᱲ ᱦᱩᱭᱩᱜᱼᱟ᱾ ᱛᱚ ᱵᱮᱥᱤ ᱜᱷᱟᱹᱲᱤᱡ ᱵᱟᱭ ᱰᱮᱨᱤᱜᱼᱟ, ᱟᱨ ᱱᱤᱛᱚᱜ ᱱᱟᱦᱟᱜ ᱪᱟᱞᱟᱜ ᱦᱩᱭᱩᱜᱼᱟ, ᱠᱚᱢ ᱥᱮ ᱠᱚᱢ 2 ᱜᱷᱚᱱᱴᱟ ᱜᱮ ᱞᱟᱜᱟᱜᱼᱟ ᱱᱟᱦᱟᱜ᱾ ᱴᱷᱤᱠ ᱜᱮᱭᱟ, ᱪᱷᱩᱴᱟᱹᱣ ᱦᱩᱭᱩᱜ ᱠᱟᱱᱟ ᱱᱚᱜᱼᱚᱭ᱾ ᱱᱮᱛᱟᱨ ᱨᱮᱱ ᱵᱚᱱ ᱧᱮᱞ ᱵᱟᱲᱟᱭᱮᱫ ᱠᱟᱱ ᱜᱮᱭᱟ᱾ ᱟᱨ ᱱᱚᱛᱮ ᱦᱚᱸ ᱱᱚᱣᱟ ᱫᱚ ᱦᱳᱥᱴᱮᱞ ᱠᱮᱢᱯᱟᱥ ᱱᱚᱣᱟ ᱫᱚ, ᱟᱨ ᱠᱚᱞᱮᱡᱽ ᱫᱚ ᱦᱟᱱᱟ ᱯᱟᱦᱴᱟ ᱨᱮ ᱢᱮᱱᱟᱜᱼᱟ᱾ ᱛᱚ ᱦᱟᱸᱜ ᱴᱷᱤᱠ ᱜᱮᱭᱟ ᱛᱚᱵᱮ, ᱦᱮᱸ ᱥᱮ, ᱟᱫᱚ ᱟᱹᱞᱤᱧ ᱩᱴᱷᱟᱹᱣ ᱞᱮᱱᱜᱮ᱾ ᱴᱷᱤᱠ ᱜᱮᱭᱟ ᱛᱚᱵᱮ, ᱟᱨ ᱩᱴᱷᱟᱹᱣ ᱞᱮᱱ ᱵᱚᱱ ᱰᱟᱭᱨᱮᱠᱴ ᱱᱟᱦᱟᱜ ᱱᱤᱛᱚᱜ ᱫᱚ ᱚᱲᱟᱜ ᱨᱮᱵᱚᱱ ᱧᱟᱯᱟᱢᱟ ᱱᱟᱦᱟᱜ, ᱦᱮᱸ ᱥᱮ᱾ ᱢᱳᱵᱟᱭᱤᱞ ᱤᱧ ᱡᱩᱛ ᱠᱮᱜᱼᱟ᱾ ᱟᱨ ᱢᱤᱫ ᱰᱚᱸᱰᱮᱠ ᱱᱚᱰᱮ ᱡᱤᱨᱟᱹᱣ ᱦᱩᱭᱩᱜ ᱠᱟᱱᱟ, ᱚᱱᱛᱮ ᱪᱮᱫ ᱢᱟᱭᱤᱱᱥ ᱢᱮᱱᱟᱜᱼᱟ, ᱡᱟᱹᱫᱩᱜᱚᱲᱟ ᱢᱟᱭᱤᱱᱥ ᱠᱚ ᱱᱚᱛᱮ ᱦᱤᱡᱩᱜ ᱥᱮᱱ ᱢᱮᱱᱟᱜᱼᱟ᱾ ᱟᱨ ᱱᱤᱛᱚᱜ ᱟᱹᱰᱤ ᱞᱟᱸᱜᱟ ᱵᱩᱡᱷᱟᱹᱜ ᱠᱟᱱᱟ, ᱛᱤᱱᱟᱹᱜ ᱥᱟᱺᱜᱤᱧ ᱜᱟᱹᱰᱤ ᱪᱟᱹᱞᱩ, ᱦᱚᱲᱢᱚ ᱨᱮ ᱵᱮᱥᱟᱜ ᱠᱟᱱᱟ᱾ ᱛᱚ ᱟᱨ ᱧᱮᱞ ᱯᱮ ᱛᱟᱵᱚᱱ, ᱱᱤᱛᱚᱜ ᱜᱷᱟᱴᱥᱤᱞᱟᱹ ᱥᱮᱴᱮᱨ ᱦᱩᱭ ᱠᱟᱱᱟ᱾ ᱟᱨ ᱜᱷᱟᱴᱥᱤᱞᱟᱹ ᱫᱟᱫᱟ ᱠᱚᱲᱟ ᱦᱮᱡ ᱠᱟᱱᱟ᱾ ᱛᱚ ᱚᱱᱟ ᱵᱷᱤᱰᱤᱭᱳ ᱵᱮᱱᱟᱣ ᱤᱧ ᱦᱤᱲᱤᱧ ᱜᱚᱫ ᱞᱮᱫ ᱛᱟᱦᱮᱱᱟ ᱜᱟᱞᱢᱟᱨᱟᱣ ᱛᱮ, ᱦᱮᱸ ᱥᱮ᱾ ᱛᱚ ᱫᱟᱠᱟ ᱱᱚᱰᱮ ᱜᱷᱟᱴᱥᱤᱞᱟᱹ ᱨᱮ ᱫᱟᱜ ᱢᱟᱹᱲᱤ ᱵᱟᱡᱟᱨ ᱨᱮ ᱫᱟᱜ ᱢᱟᱹᱲᱤ ᱡᱚᱢ ᱠᱟᱱᱟ᱾ ᱟᱨ ᱩᱛᱩ ᱪᱟᱵᱟ ᱟᱠᱟᱱ ᱛᱟᱦᱮᱱᱟ᱾ ᱛᱚ ᱱᱚᱰᱮ ᱫᱚ ᱱᱤᱛᱚᱜ ᱧᱮᱞ ᱫᱟᱲᱮᱭᱟᱵᱚᱱ, ᱩᱛᱩ ᱫᱚ ᱠᱟᱱᱟ ᱩᱞ ᱟᱪᱟᱨ ᱟᱨ ᱯᱮᱸᱭᱟᱡᱽ ᱢᱮᱱᱟᱜᱼᱟ ᱱᱟᱦᱟᱜ᱾ ᱟᱹᱰᱤ ᱥᱤᱵᱤᱞ ᱠᱟᱱᱟ᱾ ᱟᱹᱰᱤ ᱫᱤᱱ ᱠᱷᱚᱱᱟᱜ ᱩᱞ ᱟᱪᱟᱨ ᱵᱟᱝ ᱡᱚᱢ ᱦᱩᱭ ᱠᱟᱱᱟ᱾ ᱢᱟᱱᱮ, ᱟᱨ ᱱᱚᱛᱮ ᱨᱮ ᱱᱩᱭ ᱵᱟᱹᱵᱩ ᱛᱟᱵᱚᱱ ᱦᱚᱸ ᱡᱚᱢᱮᱜᱼᱟ, ᱟᱨ ᱱᱚᱛᱮ ᱛᱚ ᱠᱷᱤᱞᱟᱲᱤ ᱜᱚᱢᱠᱮ ᱠᱚ ᱛᱟᱵᱚᱱ ᱯᱮ ᱧᱮᱞᱮᱫ ᱠᱚᱣᱟ, ᱱᱩᱠᱩ ᱫᱚ ᱠᱷᱮᱞᱮᱫᱼᱟ ᱠᱚ᱾ ᱟᱨ ᱱᱩᱠᱩ ᱦᱚᱸ ᱮᱠᱴᱩ ᱠᱚᱫᱚ ᱩᱰᱩᱠᱚᱜ ᱠᱟᱱᱟ ᱠᱚ ᱯᱟᱞᱮ ᱱᱟᱦᱟᱜ, ᱵᱚᱞ ᱠᱚ ᱠᱷᱮᱞ ᱠᱟᱱᱟ, ᱟᱞᱮ ᱥᱩᱨ ᱨᱮᱜᱮ ᱦᱩᱭᱩᱜ ᱠᱟᱱᱟ ᱚᱱᱟ ᱫᱚ᱾ ᱡᱟᱢᱥᱮᱫᱽᱯᱩᱨ ᱠᱷᱚᱱ ᱦᱮᱡ ᱠᱟᱛᱮᱫ ᱰᱟᱭᱨᱮᱠᱴ ᱱᱚᱰᱮ ᱱᱤᱛᱚᱜ ᱵᱚᱞ ᱠᱷᱮᱞᱟ ᱧᱮᱞ ᱦᱩᱭᱩᱜ ᱠᱟᱱᱟ᱾ ᱟᱨ ᱱᱤᱛᱚᱜ ᱮᱱᱟᱝ ᱜᱷᱟᱴᱥᱤᱞᱟᱹ ᱠᱷᱚᱱ ᱵᱟᱹᱧ ᱞᱟᱹᱭᱟᱫ ᱯᱮᱭᱟ, ᱦᱮᱡ ᱮᱱᱟᱹᱧ ᱞᱚᱜᱚᱱ ᱫᱷᱟᱨᱟ᱾ ᱟᱨ ᱱᱤᱛᱚᱜ ᱫᱚ ᱱᱟᱦᱟᱜ ᱮᱠᱪᱩᱭᱮᱞᱤ ᱱᱤᱛᱚᱜ ᱵᱚᱞ ᱠᱷᱮᱞ ᱧᱮᱞ ᱦᱩᱭᱩᱜᱼᱟ, ᱟᱨ ᱵᱚᱞ ᱠᱷᱮᱞ ᱧᱮᱞ ᱵᱟᱲᱟ ᱠᱟᱛᱮᱫ ᱱᱟᱦᱟᱜ ᱚᱲᱟᱜ ᱪᱟᱞᱟᱜ ᱦᱩᱭᱩᱜᱼᱟ᱾ ᱛᱚ ᱴᱷᱤᱠ ᱜᱮᱭᱟ, ᱧᱮᱞ ᱛᱟᱵᱚᱱ ᱯᱮ ᱟᱨ ᱤᱧ ᱦᱚᱸᱧ ᱧᱮᱞᱮᱫᱼᱟ, ᱟᱯᱮ ᱦᱚᱸ ᱧᱮᱞ ᱯᱮ, ᱵᱚᱞ ᱠᱷᱮᱞ ᱤᱧ ᱧᱮᱞ ᱦᱚᱪᱚ ᱯᱮ ᱛᱟᱵᱚᱱᱟ᱾ ᱯᱩᱨᱟᱹ ᱤᱭᱚᱝ ᱠᱚᱲᱟ ᱯᱮ ᱡᱚᱴᱟᱣ ᱟᱠᱟᱱ ᱛᱟᱵᱚᱱᱟ᱾ ᱪᱷᱳᱴᱟ ᱦᱩᱭᱮᱱ ᱫᱚᱭᱟ, ᱛᱤᱱ ᱯᱮ᱾